ᱡᱚᱦᱟᱨ᱾ ᱱᱟᱪᱟᱨ ᱜᱷᱟᱨᱚᱸᱡᱽ ᱩᱯᱨᱩᱢ ᱪᱮᱱᱮᱞ ᱨᱮ ᱟᱨᱦᱚᱸ ᱢᱤᱫᱴᱮᱱ ᱱᱟᱣᱟ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱟᱵᱚ ᱱᱚᱨᱢᱟᱞ ᱥᱟᱭᱠᱮᱞ ᱡᱚᱛᱚ ᱦᱚᱲ ᱜᱮᱵᱚᱱ ᱪᱟᱞᱟᱣᱟ, ᱠᱤᱱᱛᱩ ᱛᱤᱦᱤᱧ ᱫᱚ ᱤᱧ ᱫᱚ ᱠᱚᱭᱮᱠᱴᱤ ᱤᱞᱮᱠᱴᱨᱤᱠ ᱥᱟᱭᱠᱮᱞ ᱨᱮᱭᱟᱜ ᱠᱟᱛᱷᱟᱧ ᱞᱟᱹᱭ ᱟᱯᱮᱭᱟ᱾ ᱟᱨ ᱱᱤᱭᱟᱹ ᱥᱟᱭᱠᱮᱞ ᱯᱮ ᱧᱮᱞ ᱟᱠᱟᱫ ᱯᱮ ᱦᱟᱦᱟᱲᱟ ᱜᱮᱯᱮ ᱵᱩᱡᱷᱟᱹᱣᱟ᱾ ᱛᱟᱦᱚᱞᱮ ᱱᱤᱭᱟᱹ ᱵᱷᱤᱰᱤᱭᱳ ᱢᱩᱪᱟᱹᱫ ᱦᱟᱹᱵᱤᱡ ᱧᱮᱞ ᱯᱮ᱾ ᱱᱤᱭᱟᱹ ᱠᱚᱭᱮᱠᱴᱤ ᱥᱟᱭᱠᱮᱞ ᱨᱮᱭᱟᱜ ᱠᱟᱛᱷᱟ, ᱤᱞᱮᱠᱴᱨᱤᱠ ᱥᱟᱭᱠᱮᱞ ᱨᱮᱭᱟᱜ ᱠᱟᱛᱷᱟᱧ ᱞᱟᱹᱭ ᱟᱯᱮᱭᱟ᱾ ᱛᱟᱦᱚᱞᱮ ᱱᱤᱭᱟᱹ ᱢᱩᱪᱟᱹᱫ ᱦᱟᱹᱵᱤᱡ ᱧᱮᱞ ᱯᱮ᱾ ᱛᱟᱦᱚᱞᱮ ᱵᱮᱜᱚᱨ ᱵᱤᱞᱚᱢ ᱠᱟᱛᱮ, ᱫᱮᱨᱤ ᱵᱟᱝ ᱠᱟᱛᱮ ᱱᱤᱭᱟᱹ ᱵᱷᱤᱰᱤᱭᱳᱧ ᱮᱦᱚᱵ ᱮᱫᱟ᱾ ᱡᱚᱛᱚ ᱠᱷᱚᱡ ᱞᱟᱦᱟ ᱨᱮᱭᱟᱜ ᱥᱟᱭᱠᱮᱞ ᱨᱮᱭᱟᱜ ᱧᱩᱛᱩᱢ ᱫᱚ ᱦᱩᱭᱩᱜ ᱠᱟᱱᱟ ᱠᱟᱨᱵᱚᱱ SUV bike. ᱱᱤᱭᱟᱹ ᱨᱮᱭᱟᱜ ᱧᱩᱛᱩᱢ ᱫᱚ ᱦᱩᱭᱩᱜ ᱠᱟᱱᱟ ᱠᱟᱨᱵᱚᱱ SUV bike. ᱱᱤᱭᱟᱹ ᱨᱮ ᱮᱢᱚᱱ ᱯᱟᱣᱟᱨᱯᱷᱩᱞ ᱢᱚᱴᱚᱨ ᱢᱮᱱᱟᱜ ᱠᱟᱫᱟ, ᱚᱱᱟ ᱤᱭᱟᱹᱛᱮ ᱱᱤᱭᱟᱹ ᱫᱚ ᱟᱹᱰᱤ ᱢᱚᱡᱽ ᱪᱟᱞᱟᱣ ᱨᱮ ᱵᱩᱡᱷᱟᱹᱜᱼᱟ᱾ ᱱᱤᱭᱟᱹ ᱨᱮ ᱵᱟᱱᱟᱨ ᱪᱟᱠᱟ ᱱᱤᱭᱟᱹ ᱨᱮᱫᱚ ᱢᱚᱴᱟ ᱢᱚᱴᱟ ᱢᱮᱱᱟᱜᱼᱟ, ᱚᱱᱟ ᱤᱭᱟᱹᱛᱮ ᱱᱤᱭᱟᱹ ᱫᱚ ᱡᱟᱦᱟᱸ ᱞᱮᱠᱟᱱᱟᱜ ᱰᱟᱦᱟᱨ ᱨᱮᱜᱮᱢ ᱪᱟᱞᱟᱣ ᱫᱟᱲᱮᱭᱟᱜᱼᱟ᱾ ᱟᱨ ᱱᱤᱭᱟᱹ ᱥᱟᱭᱠᱮᱞ ᱨᱮ 36 ᱵᱷᱳᱞᱴ ᱨᱮᱭᱟᱜ ᱵᱮᱴᱨᱤ ᱢᱮᱱᱟᱜ ᱠᱟᱫᱟ᱾ ᱟᱨ ᱚᱱᱟ ᱫᱚ 30 ᱠᱤᱞᱳᱢᱤᱴᱟᱨ ᱦᱟᱹᱵᱤᱡ ᱪᱟᱞᱟᱣ ᱨᱮᱭᱟᱜ ᱯᱟᱣᱟᱨ ᱮᱢ ᱧᱟᱢᱟ᱾ ᱱᱤᱭᱟᱹ ᱫᱚ ᱪᱮᱫ, ᱡᱟᱦᱟᱸ ᱞᱮᱠᱟ ᱜᱮ ᱟᱢ ᱪᱟᱞᱟᱣ, ᱟᱨ ᱮᱢᱚᱱ ᱢᱚᱡᱽ ᱪᱟᱞᱟᱜᱼᱟ, ᱮᱢᱚᱱ ᱥᱢᱩᱛᱷ ᱪᱟᱞᱟᱜᱼᱟ, ᱛᱚ ᱚᱠᱟᱴᱟᱜ ᱟᱢ ᱦᱚᱸ ᱟᱹᱰᱤ ᱢᱚᱡᱽ ᱮᱢ ᱵᱩᱡᱷᱟᱹᱣᱟ᱾ ᱟᱨ ᱱᱤᱭᱟᱹ ᱫᱚ ᱠᱚᱢ ᱥᱮ ᱠᱚᱢ, ᱟᱨ ᱱᱤᱭᱟᱹ ᱥᱟᱭᱠᱮᱞ ᱨᱮᱭᱟᱜ ᱵᱮᱴᱨᱤ ᱡᱩᱫᱤ ᱯᱷᱩᱞᱮᱢ ᱪᱟᱨᱡᱽ ᱞᱮᱠᱷᱟᱱ ᱠᱚᱢ ᱥᱮ ᱠᱚᱢ 80 ᱠᱤᱞᱳᱢᱤᱴᱟᱨ ᱦᱟᱹᱵᱤᱡ ᱮᱢ ᱪᱟᱞᱟᱣ ᱫᱟᱲᱮᱭᱟᱜᱼᱟ᱾ ᱟᱨ ᱚᱱᱟ ᱥᱟᱭᱠᱮᱞ ᱨᱮᱭᱟᱜ ᱚᱱᱟ ᱵᱮᱴᱨᱤ ᱨᱮᱭᱟᱜ ᱪᱟᱨᱡᱽ ᱪᱟᱵᱟ ᱞᱮᱱᱠᱷᱟᱱ ᱫᱚ ᱪᱮᱫ ᱟᱫᱚ ᱠᱳᱱᱳ ᱪᱤᱱᱛᱟᱹ ᱨᱮᱭᱟᱜ ᱠᱟᱛᱷᱟ ᱜᱮ ᱵᱟᱹᱱᱩᱜᱼᱟ, ᱚᱱᱟ ᱢᱟ ᱯᱮᱰᱮᱞ ᱠᱟᱛᱮᱢ ᱪᱟᱞᱟᱣ ᱫᱟᱲᱮᱭᱟᱜ᱾ ᱟᱨ ᱤᱱᱟᱹ ᱯᱚᱨ ᱫᱚ ᱦᱩᱭᱩᱜ ᱠᱟᱱᱟ ᱜᱨᱮᱯ ᱤᱞᱮᱠᱴᱨᱤᱠ ᱵᱟᱭᱤᱠ᱾ ᱱᱤᱭᱟᱹ ᱵᱟᱭᱤᱠ ᱨᱮᱭᱟᱜ ᱧᱩᱛᱩᱢ ᱫᱚ ᱦᱩᱭᱩᱜ ᱠᱟᱱᱟ ᱜᱨᱮᱯ ᱤᱞᱮᱠᱴᱨᱤᱠ ᱵᱟᱭᱤᱠ᱾ ᱱᱤᱭᱟᱹ ᱨᱮ ᱯᱟᱣᱟᱨᱯᱷᱩᱞ ᱢᱚᱴᱚᱨ ᱢᱮᱱᱟᱜ ᱠᱟᱫᱟ᱾ ᱟᱨ ᱱᱤᱭᱟᱹ ᱨᱮ 2 ᱠᱮᱡᱤ ᱵᱷᱳᱞᱴ ᱨᱮᱭᱟᱜ ᱚᱴᱳ ᱵᱮᱴᱨᱤ ᱢᱮᱱᱟᱜ ᱠᱟᱫᱟ᱾ ᱱᱤᱭᱟᱹ ᱫᱚ 70 ᱠᱤᱞᱳᱢᱤᱴᱟᱨ ᱦᱟᱹᱵᱤᱡ ᱮᱢ ᱪᱟᱞᱟᱣ ᱫᱟᱲᱮᱭᱟᱜᱼᱟ᱾ ᱱᱤᱭᱟᱹ ᱡᱩᱫᱤ ᱪᱟᱞᱟᱣ ᱡᱚᱠᱷᱚᱱ ᱡᱩᱫᱤ ᱟᱢᱮᱢ ᱯᱮᱰᱮᱞ ᱞᱮᱠᱷᱟᱡ, ᱛᱚ ᱚᱱᱟ ᱨᱮᱭᱟᱜ ᱥᱯᱤᱰ ᱫᱚ ᱟᱨᱦᱚᱸ ᱰᱷᱮᱨᱚᱜᱼᱟ᱾ ᱟᱨ ᱱᱤᱭᱟᱹ ᱫᱚ ᱡᱮ ᱟᱢ ᱡᱟᱦᱟᱸ ᱞᱮᱠᱟᱱᱟᱜ ᱟᱢᱟᱜ ᱠᱩᱥᱤ, ᱟᱢ ᱡᱟᱦᱟᱸ ᱞᱮᱠᱟᱱᱟᱜ ᱰᱟᱦᱟᱨ ᱜᱮ ᱟᱢᱮᱢ ᱪᱟᱞᱟᱣ ᱫᱟᱲᱮᱭᱟᱜᱼᱟ᱾ ᱟᱨ ᱱᱤᱭᱟᱹ ᱨᱮᱭᱟᱜ ᱢᱚᱴᱚᱨ ᱨᱮ ᱮᱢᱚᱱ ᱯᱟᱣᱟᱨ ᱢᱮᱱᱟᱜᱼᱟ ᱡᱮ ᱵᱮᱴᱨᱤ ᱨᱮ ᱟᱭᱢᱟ ᱫᱟᱲᱮ ᱧᱟᱢᱟ᱾ ᱟᱨ ᱱᱚᱣᱟ ᱫᱚ ᱪᱟᱨᱡᱽ ᱞᱟᱹᱜᱤᱫ ᱠᱚᱢ ᱥᱮ ᱠᱚᱢ 80 ᱢᱤᱱᱤᱴ ᱥᱚᱢᱚᱭ ᱦᱟᱛᱟᱣᱟ᱾ ᱟᱨ ᱚᱱᱟ ᱡᱩᱫᱤ ᱯᱷᱩᱞᱮᱢ ᱪᱟᱨᱡᱽ ᱞᱮᱠᱷᱟᱡ ᱠᱚᱢ ᱥᱮ ᱠᱚᱢ ᱟᱢ ᱫᱚ 120 ᱢᱤᱴᱟᱨ ᱦᱟᱹᱵᱤᱡ ᱮᱢ ᱪᱟᱞᱟᱣ ᱫᱟᱲᱮᱭᱟᱜᱼᱟ᱾ ᱤᱱᱟᱹ ᱯᱚᱨ ᱫᱚ ᱦᱩᱭᱩᱜ ᱠᱟᱱᱟ ᱢᱳᱨ ᱤᱞᱮᱠᱴᱨᱤᱠ ᱵᱟᱭᱤᱠ᱾ ᱢᱳᱨ ᱤᱞᱮᱠᱴᱨᱤᱠ ᱵᱟᱭᱤᱠ, ᱚᱱᱟᱨᱮ 750 ᱯᱟᱣᱟᱨ ᱨᱮᱭᱟᱜ ᱢᱚᱴᱚᱨ ᱢᱮᱱᱟᱜ ᱠᱟᱫᱟ᱾ ᱚᱱᱟ ᱤᱭᱟᱹᱛᱮ ᱟᱢ ᱫᱚ 96 ᱠᱤᱞᱳᱢᱤᱴᱟᱨ ᱦᱟᱹᱵᱤᱡ ᱮᱢ ᱪᱟᱞᱟᱣ ᱫᱟᱲᱮᱭᱟᱜᱼᱟ᱾ ᱟᱨ ᱱᱤᱭᱟᱹ ᱥᱟᱭᱠᱮᱞ ᱨᱮ ᱴᱟᱭᱟᱨ ᱨᱮᱭᱟᱜ ᱥᱟᱭᱤᱡᱽ ᱫᱚ ᱦᱩᱭᱩᱜ ᱠᱟᱱᱟ 26 ᱵᱟᱭ 4 ᱤᱧᱪᱤ᱾ ᱟᱨ ᱢᱚᱴᱟ ᱜᱮᱭᱟ ᱚᱱᱟ ᱴᱟᱭᱟᱨ ᱫᱚ, ᱢᱚᱴᱟ ᱢᱚᱴᱟ ᱢᱮᱱᱟᱜ ᱛᱮ ᱟᱢ ᱫᱚ ᱱᱤᱭᱟᱹ ᱡᱟᱦᱟᱸ ᱞᱮᱠᱟᱱᱟᱜ ᱰᱟᱦᱟᱨ ᱨᱮᱜᱮᱢ ᱪᱟᱞᱟᱣ ᱫᱟᱲᱮᱭᱟᱜᱼᱟ᱾ ᱟᱨ ᱥᱯᱤᱰ ᱮᱢ ᱪᱟᱞᱟᱣ ᱫᱟᱲᱮᱭᱟᱜᱼᱟ, ᱮᱠ ᱠᱟᱛᱮ ᱟᱹᱰᱤ ᱥᱯᱤᱰ ᱪᱟᱞᱟᱜᱼᱟ᱾ ᱟᱨ ᱡᱩᱫᱤ ᱚᱱᱟ ᱨᱮᱭᱟᱜ ᱡᱟᱦᱟᱱᱟᱜ ᱤᱭᱟᱹ ᱢᱮᱱᱟᱜᱼᱟ, ᱟᱨ ᱚᱱᱟ ᱨᱮᱭᱟᱜ ᱵᱟᱱᱟᱨ ᱪᱟᱠᱟ ᱨᱮᱭᱟᱜ ᱥᱟᱥᱯᱮᱱ ᱢᱮᱱᱟᱜᱼᱟ, ᱡᱮ ᱚᱱᱟ ᱤᱭᱟᱹ ᱟᱢᱮᱢ ᱮᱰᱡᱟᱥᱴ ᱠᱟᱛᱮ ᱱᱤᱭᱟᱹ ᱯᱟᱣᱟᱨᱮᱢ ᱪᱟᱞᱟᱣ ᱫᱟᱲᱮᱭᱟᱜᱼᱟ᱾ ᱟᱨ ᱱᱤᱭᱟᱹ ᱥᱟᱭᱠᱮᱞ ᱨᱮᱫᱚ ᱪᱮᱫ ᱞᱟᱦᱟ ᱛᱟᱭᱚᱢ ᱵᱟᱱᱟᱨ ᱨᱮᱜᱮ, ᱥᱟᱵ ᱞᱟᱹᱜᱤᱫ ᱞᱟᱦᱟ ᱛᱟᱭᱚᱢ ᱵᱟᱱᱟᱨ ᱨᱮᱜᱮ LED light ᱢᱮᱱᱟᱜ ᱠᱟᱫᱟ᱾ ᱟᱨ ᱱᱤᱭᱟᱹ ᱮᱢᱚᱱ ᱮᱞᱩᱢᱤᱱᱤᱭᱟᱢ ᱛᱮᱠᱚ ᱵᱮᱱᱟᱣ ᱠᱟᱫᱟ, ᱮᱠ ᱠᱟᱛᱮ ᱟᱹᱰᱤ ᱨᱟᱣᱟᱞᱟ ᱟᱨ ᱛᱤᱥ ᱜᱮ ᱡᱚᱝ ᱵᱟᱝ ᱫᱷᱚᱨᱟᱜᱼᱟ᱾ ᱟᱨ ᱱᱤᱭᱟᱹ ᱥᱟᱭᱠᱮᱞ ᱫᱚ ᱟᱢ ᱫᱚ ᱡᱟᱦᱟᱸ ᱥᱮᱫ ᱠᱷᱚᱱ ᱪᱟᱞᱟᱣ ᱟᱹᱜᱩ ᱠᱟᱫᱟ ᱟᱨ ᱟᱢ ᱫᱚ ᱚᱱᱟ ᱯᱷᱳᱞᱰ ᱠᱟᱛᱮᱢ ᱫᱚᱦᱚ ᱫᱟᱲᱮᱭᱟᱜᱼᱟ᱾ ᱟᱢ ᱵᱟᱦᱨᱮ ᱥᱮᱫ ᱠᱷᱚᱱ ᱪᱟᱞᱟᱣ ᱟᱹᱜᱩ ᱠᱮᱫᱟ ᱟᱨ ᱚᱱᱟ ᱯᱷᱳᱞᱰ ᱠᱟᱛᱮᱢ ᱫᱚᱦᱚ᱾ ᱟᱨ ᱤᱱᱟᱹ ᱯᱚᱨ ᱫᱚ ᱦᱩᱭᱩᱜ ᱠᱟᱱᱟ ᱚᱴᱳ ᱥᱠᱩᱴᱟᱨ᱾ ᱱᱤᱭᱟᱹ ᱫᱚ ᱦᱩᱭᱩᱜ ᱠᱟᱱᱟ ᱚᱴᱳ ᱥᱠᱩᱴᱟᱨ᱾ ᱱᱤᱭᱟᱹ ᱫᱚ ᱥᱠᱩᱴᱟᱨ ᱠᱟᱱᱟ᱾ ᱱᱤᱭᱟᱹ ᱫᱷᱟᱹᱨᱛᱤ ᱨᱮ ᱦᱮᱡ ᱠᱟᱱᱟ ᱫᱚ ᱦᱟᱦᱟᱲᱟ ᱡᱤᱱᱤᱥ ᱠᱟᱱᱟ᱾ ᱱᱤᱭᱟᱹ ᱫᱚ ᱯᱟᱹᱦᱤᱞ ᱫᱚᱢ ᱦᱮᱡ ᱠᱟᱱᱟ᱾ ᱱᱤᱭᱟᱹ ᱫᱚ ᱪᱮᱫ ᱠᱚᱭᱮᱠ ᱥᱮᱠᱮᱱᱰ ᱨᱮᱜᱮ ᱟᱢ ᱱᱤᱭᱟᱹᱢ ᱚᱱ ᱯᱷᱩᱞ ᱫᱟᱲᱮᱭᱟᱜᱼᱟ᱾ ᱟᱨ ᱚᱱᱟᱨᱮ ᱯᱮᱭᱟ ᱪᱟᱠᱟ ᱢᱮᱱᱟᱜ ᱠᱟᱫᱟ᱾ ᱟᱨ ᱚᱱᱟ ᱫᱚ ᱡᱟᱦᱟᱸ ᱞᱮᱠᱟᱱᱟᱜ ᱰᱟᱦᱟᱨ ᱨᱮᱜᱮᱢ ᱪᱟᱞᱟᱣ ᱫᱟᱲᱮᱭᱟᱜᱼᱟ, ᱩᱥᱩᱞ ᱪᱚᱯᱚᱴ, ᱡᱟᱦᱟᱸ ᱞᱮᱠᱟᱱᱟᱜ ᱰᱟᱦᱟᱨ ᱨᱮᱜᱮ, ᱟᱨ ᱡᱟᱦᱟᱱᱟᱜ ᱚᱥᱩᱵᱤᱫᱷᱟ ᱦᱚᱸ ᱵᱟᱹᱱᱩᱜᱼᱟ᱾ ᱱᱤᱭᱟᱹ ᱫᱚ ᱪᱮᱫ ᱠᱷᱟᱹᱞᱤ ᱚᱲᱟᱜ ᱨᱮ ᱪᱟᱞᱟᱣ ᱞᱟᱹᱜᱤᱫ ᱱᱤᱭᱟᱹ ᱫᱚᱠᱚ ᱵᱮᱱᱟᱣ ᱠᱟᱫᱟ, ᱡᱮᱢᱚᱱ ᱵᱮᱜᱚᱨ ᱛᱟᱲᱟᱢ ᱛᱮ ᱱᱚᱰᱮ ᱠᱷᱚᱱ ᱦᱟᱸᱰᱮᱢ ᱪᱟᱞᱟᱣ ᱫᱟᱲᱮᱜ᱾ ᱟᱨ ᱡᱟᱹᱥᱛᱤ ᱫᱚ ᱱᱤᱭᱟᱹ ᱫᱚ ᱠᱟᱹᱢᱤ ᱨᱮ ᱮᱢᱟ ᱦᱮᱱᱰᱤᱠᱮᱯ ᱦᱚᱲ ᱨᱮ, ᱡᱟᱦᱟᱸᱭ ᱦᱮᱱᱰᱤᱠᱮᱯ ᱢᱮᱱᱟᱜ ᱛᱟᱠᱚ ᱠᱷᱟᱡ ᱩᱱᱠᱩ ᱫᱚ ᱟᱹᱰᱤ ᱠᱟᱹᱢᱤ ᱨᱮ ᱮᱢᱟ ᱱᱤᱭᱟᱹ ᱥᱠᱩᱴᱟᱨ ᱫᱚ᱾ ᱱᱤᱭᱟᱹ ᱫᱚ ᱡᱩᱫᱤ ᱢᱤᱫ ᱫᱷᱟᱣ ᱮᱢ ᱪᱟᱨᱡᱽ ᱞᱮᱠᱷᱟᱡ ᱠᱚᱢ ᱥᱮ ᱠᱚᱢ 16 ᱠᱤᱞᱳᱢᱤᱴᱟᱨ ᱦᱟᱹᱵᱤᱡ ᱮᱢ ᱪᱟᱞᱟᱣ ᱫᱟᱲᱮᱭᱟᱜᱼᱟ᱾ ᱟᱨ ᱱᱤᱭᱟᱹ ᱨᱮᱭᱟᱜ ᱴᱚᱯ ᱥᱯᱤᱰ ᱫᱚ ᱦᱩᱭᱩᱜ ᱠᱟᱱᱟ 6.5 ᱠᱤᱞᱳᱢᱤᱴᱟᱨ᱾ ᱟᱨ ᱱᱤᱭᱟᱹ ᱡᱩᱫᱤ ᱟᱢ ᱯᱷᱳᱞᱰ ᱠᱟᱛᱮᱢ ᱫᱚᱦᱚ ᱞᱮᱠᱷᱟᱡ ᱮᱠᱫᱚᱢ ᱥᱩᱴᱠᱮᱥ ᱞᱮᱠᱟ ᱧᱮᱞᱚᱜᱼᱟ᱾ ᱯᱷᱳᱞᱰ ᱞᱮᱠᱷᱟᱱ ᱚᱱᱟ ᱥᱠᱩᱴᱟᱨ ᱟᱢ ᱫᱚ ᱮᱠᱫᱚᱢ ᱥᱩᱴᱠᱮᱥ ᱞᱮᱠᱟᱢ ᱧᱮᱞᱟ᱾ ᱤᱱᱟᱹ ᱯᱚᱨ ᱫᱚ ᱦᱩᱭᱩᱜ ᱠᱟᱱᱟ ᱥᱚᱢᱤ ᱤᱞᱮᱠᱴᱨᱤᱠ ᱵᱟᱭᱤᱠ᱾ ᱥᱚᱢᱤ ᱤᱞᱮᱠᱴᱨᱤᱠ ᱵᱟᱭᱤᱠ, ᱟᱯᱮ ᱥᱚᱢᱤ ᱨᱮᱭᱟᱜ ᱢᱳᱵᱟᱭᱤᱞ ᱨᱮᱭᱟᱜ ᱠᱟᱛᱷᱟ ᱢᱟᱯᱮ ᱟᱸᱡᱚᱢ ᱵᱟᱲᱟ ᱟᱠᱟᱫ ᱜᱮ, ᱱᱤᱭᱟᱹ ᱦᱚᱸ ᱚᱱᱟ ᱠᱳᱢᱯᱟᱱᱤ ᱨᱮᱭᱟᱜ ᱠᱟᱱ ᱜᱮᱭᱟ᱾ ᱱᱤᱭᱟᱹ ᱨᱮ ᱡᱮ ᱪᱮᱫ ᱵᱟᱨᱭᱟ ᱵᱮᱴᱨᱤ ᱞᱟᱜᱟᱣ ᱨᱮᱭᱟᱜ ᱚᱯᱥᱮᱱ ᱢᱮᱱᱟᱜ ᱠᱟᱫᱟ᱾ ᱢᱤᱫᱴᱮᱡ ᱫᱚ ᱦᱩᱭᱩᱜ ᱠᱟᱱᱟ 14,000 ᱢᱤᱞᱤ ᱮᱢᱯᱤᱭᱟᱨ ᱨᱮᱭᱟᱜ, ᱟᱨ ᱢᱤᱫᱴᱮᱡ ᱫᱚ ᱦᱩᱭᱩᱜ ᱠᱟᱱᱟ 28,000 ᱢᱤᱞᱤ ᱮᱢᱯᱤᱭᱟᱨ ᱨᱮᱭᱟᱜ ᱵᱮᱴᱨᱤ ᱢᱮᱱᱟᱜ ᱠᱟᱫᱟ᱾ ᱚᱠᱟᱴᱟᱜ 14,000 ᱮᱢᱯᱤᱭᱟᱨ ᱵᱮᱴᱨᱤ ᱢᱮᱱᱟᱜ ᱟᱠᱟᱫ, ᱚᱱᱟ ᱫᱚ ᱠᱚᱢ ᱥᱮ ᱠᱚᱢ 60 ᱠᱤᱞᱳᱢᱤᱴᱟᱨ ᱵᱟᱢ ᱪᱟᱞᱟᱣ ᱫᱟᱲᱮᱭᱟᱜᱼᱟ᱾ ᱟᱨ ᱚᱠᱟᱴᱟᱜ 28,000 ᱨᱮᱭᱟᱜ ᱢᱮᱱᱟᱜ ᱟᱠᱟᱫ, ᱚᱱᱟ ᱫᱚ ᱠᱚᱢ ᱥᱮ ᱠᱚᱢ 120 ᱠᱤᱞᱳᱢᱤᱴᱟᱨ ᱮᱢ ᱪᱟᱞᱟᱣ ᱫᱟᱲᱮᱭᱟᱜᱼᱟ᱾ ᱱᱤᱭᱟᱹ ᱨᱮ ᱢᱤᱫᱴᱮᱡ ᱰᱤᱡᱤᱴᱟᱞ ᱢᱤᱴᱟᱨ ᱢᱮᱱᱟᱜᱼᱟ, ᱚᱱᱟ ᱨᱮ ᱛᱤᱱᱟᱹᱜ ᱥᱯᱤᱰ ᱮᱢ ᱪᱟᱞᱟᱜᱼᱟ ᱚᱱᱟ ᱧᱮᱞ ᱨᱮᱭᱟᱜ ᱤᱭᱟᱹ ᱢᱮᱱᱟᱜ ᱟᱠᱟᱫᱟ᱾ ᱟᱨ ᱤᱱᱟᱹᱨᱮ ᱢᱤᱫᱴᱮᱡ ᱰᱤᱡᱤᱴᱟᱞ ᱞᱟᱭᱤᱴ ᱦᱚᱸ ᱢᱮᱱᱟᱜ ᱟᱠᱟᱫᱟ᱾ ᱱᱤᱭᱟᱹ ᱫᱚ ᱪᱮᱫ ᱱᱤᱛᱚᱜ ᱠᱷᱟᱹᱞᱤ ᱯᱷᱤᱞᱦᱟᱞ ᱪᱟᱭᱱᱟ ᱨᱮ ᱧᱟᱢᱚᱜ ᱠᱟᱱᱟ, ᱟᱵᱚ ᱵᱷᱟᱨᱚᱛ ᱫᱤᱥᱚᱢ ᱨᱮᱦᱚᱸ ᱦᱤᱡᱩᱜᱼᱟ᱾ ᱟᱨ ᱛᱟᱦᱚᱞᱮ ᱱᱤᱭᱟᱹ ᱠᱚ ᱵᱟᱭᱤᱠ ᱟᱯᱮ ᱪᱮᱫ ᱞᱮᱠᱟ ᱯᱮ ᱵᱩᱡᱷᱟᱹᱣ ᱠᱮᱫᱟ, ᱤᱧᱤᱧ ᱞᱟᱹᱭ ᱠᱮᱫ᱾ ᱟᱨ ᱛᱟᱦᱚᱞᱮ ᱯᱮ ᱠᱩᱥᱤᱭᱟᱜ ᱠᱟᱱ ᱠᱷᱟᱡ ᱥᱮᱭᱟᱨ ᱯᱮ, ᱞᱟᱭᱤᱠ ᱯᱮ, ᱟᱨ ᱱᱤᱭᱟᱹ ᱪᱮᱱᱮᱞ ᱥᱟᱵᱥᱠᱨᱟᱭᱤᱵ ᱠᱟᱛᱮ ᱵᱮᱞ ᱵᱟᱴᱚᱱ ᱫᱟᱵᱟᱣ ᱯᱮ᱾ ᱢᱟ ᱛᱟᱦᱚᱞᱮ ᱛᱮᱦᱮᱧ ᱫᱚ ᱤᱱᱠᱟ ᱜᱮ, ᱡᱚᱦᱟᱨ᱾